ᱛᱮᱦᱮᱧ ᱦᱮᱡ ᱦᱩᱭ ᱠᱟᱱᱟ ᱜᱚᱭᱮᱥᱯᱩᱨ ᱥᱤᱛᱩᱱᱰᱤ ᱟᱛᱳ ᱨᱮ᱾ ᱟᱛᱳ ᱨᱮᱱ ᱦᱚᱲ ᱠᱚ ᱢᱮᱱᱟᱜ ᱠᱚᱣᱟ, ᱩᱱᱠᱩᱣᱟᱜ ᱢᱚᱪᱟ ᱛᱮᱜᱮ ᱵᱚᱱ ᱟᱸᱡᱚᱢᱟ ᱛᱮᱦᱮᱧ ᱪᱮᱫ ᱞᱟᱹᱜᱤᱫ ᱱᱚᱰᱮ ᱟᱢᱤᱱ ᱠᱚ ᱦᱮᱡ ᱞᱮᱱᱟ, ᱪᱮᱫ ᱠᱚ ᱪᱤᱠᱟᱹ ᱠᱮᱜᱼᱟ, ᱚᱱᱟ ᱠᱚᱵᱚᱱ ᱵᱟᱲᱟᱭᱟ᱾ ᱢᱟ ᱜᱚᱢᱠᱮ, ᱟᱵᱤᱱ ᱞᱟᱹᱭ ᱵᱤᱱ, ᱛᱮᱦᱮᱧ ᱱᱚᱰᱮ ᱟᱹᱰᱤ ᱜᱟᱱ ᱦᱚᱲ ᱞᱮ ᱧᱮᱞ ᱠᱮᱫ ᱠᱚᱣᱟ ᱱᱚᱣᱟ ᱟᱯᱮ ᱟᱛᱳ ᱨᱮ, ᱡᱮ ᱱᱚᱣᱟ ᱟᱛᱳ ᱨᱮ ᱪᱮᱫ ᱞᱟᱹᱜᱤᱫ ᱫᱚ ᱱᱚᱛᱮ ᱥᱚᱨᱠᱟᱨᱤ ᱠᱷᱚᱱ ᱥᱮ ᱟᱢᱤᱱ ᱠᱚ ᱦᱮᱡ ᱞᱮᱱᱟ, ᱚᱱᱟ ᱠᱟᱹᱴᱤᱡ ᱵᱤᱱ ᱞᱟᱹᱭ ᱧᱚᱜᱟ᱾ ᱟᱞᱮ ᱱᱚᱰᱮ ᱜᱚᱭᱮᱥᱯᱩᱨ ᱥᱤᱛᱩᱝᱰᱤᱦᱤ ᱟᱛᱳ, ᱜᱚᱭᱮᱥᱯᱩᱨ ᱢᱟᱴᱯᱟᱲᱟ ᱦᱚᱸᱠᱚ ᱞᱟᱹᱭᱟ᱾ ᱱᱚᱣᱟ ᱟᱛᱳ ᱨᱮ ᱫᱤᱨᱜᱷᱚ ᱫᱤᱱ ᱫᱷᱚᱨᱮ ᱢᱮᱱᱟᱜ ᱞᱮᱭᱟ, ᱯᱨᱟᱭ 70 ᱵᱚᱪᱷᱚᱨ ᱫᱷᱚᱨᱮ ᱢᱮᱱᱟᱜ ᱞᱮᱭᱟ᱾ ᱤᱧᱟᱹᱜ ᱡᱚᱱᱢᱚ ᱱᱚᱰᱮ ᱜᱮ ᱛᱤᱧ, ᱮᱠᱷᱚᱱ 40 ᱵᱚᱪᱷᱚᱨ ᱛᱤᱧ ᱱᱚᱰᱮ ᱜᱮ ᱢᱤᱱᱟᱹᱧᱟ᱾ ᱠᱟᱨᱚᱱ ᱟᱞᱮᱭᱟᱜ ᱱᱚᱣᱟ ᱠᱟᱜᱚᱡᱽ ᱯᱚᱛᱨᱚ, ᱫᱚᱞᱤᱞ ᱥᱮ ᱯᱟᱴᱴᱟ ᱪᱮᱫ ᱦᱚᱸ ᱵᱟᱹᱪᱩᱜ ᱛᱟᱞᱮᱭᱟ ᱚᱱᱟ ᱡᱟᱭᱜᱟ ᱨᱮᱱᱟᱜ᱾ ᱛᱚ ᱥᱮᱭ ᱦᱤᱥᱟᱹᱵ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱷᱮᱱ ᱞᱮ ᱡᱟᱱᱟᱣ ᱦᱚᱪᱚ ᱞᱮᱫᱼᱟ᱾ ᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱛᱷᱨᱩ ᱛᱮ ᱟᱞᱮ SDLRO ᱥᱟᱞᱟᱜ ᱠᱚᱞᱞᱟᱱᱤ ᱨᱮ ᱜᱟᱞᱢᱟᱨᱟᱣ ᱠᱟᱛᱮ ᱩᱱᱤ ᱴᱷᱮᱱ ᱫᱚᱨᱠᱷᱟᱥᱛᱚ ᱮᱢ ᱦᱩᱭ ᱞᱮᱱᱟ᱾ ᱛᱚ ᱥᱮᱭ ᱦᱤᱥᱟᱹᱵ ᱛᱮ RI madam ᱢᱤᱫᱴᱮᱱ ᱦᱮᱡ ᱞᱮᱱᱟᱭ ᱛᱮᱦᱮᱧ, RI ᱥᱟᱞᱟᱜ ᱢᱤᱫᱴᱮᱱ ᱟᱢᱤᱱᱮ ᱦᱮᱡ ᱞᱮᱱᱟ᱾ ᱛᱚ ᱩᱱᱠᱤᱱ ᱦᱮᱡ ᱠᱟᱛᱮ ᱛᱮᱦᱮᱧ ᱱᱚᱰᱮ ᱯᱨᱟᱭ 70ᱴᱤ ᱞᱮᱠᱟ ᱯᱞᱚᱴ ᱢᱮᱱᱟᱜ ᱛᱟᱞᱮᱭᱟ᱾ ᱛᱚ ᱚᱱᱟ 70ᱴᱤ ᱢᱚᱫᱽᱫᱷᱮ ᱨᱮ 30ᱴᱤ ᱞᱮᱠᱟ ᱛᱮᱦᱮᱧ ᱠᱤᱱ ᱢᱟᱯ ᱡᱳᱠ ᱦᱚᱴᱚ ᱟᱠᱟᱫᱼᱟ᱾ ᱟᱨ ᱵᱟᱹᱠᱤ ᱯᱞᱚᱴ ᱠᱷᱟᱹᱛᱤᱨ ᱟᱨ ᱢᱤᱫ ᱫᱤᱱ ᱦᱟᱸᱜ ᱰᱮᱴ ᱠᱤᱱ ᱮᱢᱟ ᱠᱤᱱ ᱞᱟᱹᱭ ᱟᱠᱟᱫᱼᱟ᱾ ᱟᱨ ᱱᱚᱣᱟ ᱠᱷᱟᱹᱛᱤᱨ ᱜᱮ ᱛᱮᱦᱮᱧ ᱫᱚ ᱦᱮᱡ ᱦᱩᱭ ᱞᱮᱱᱟ, ᱩᱱᱠᱤᱱ ᱠᱤᱱ ᱦᱮᱡ ᱞᱮᱱᱟ᱾ ᱟᱨ ᱛᱤᱱᱟᱹᱜ ᱵᱚᱪᱷᱚᱨ ᱫᱷᱚᱨᱮ ᱟᱯᱮ ᱫᱚ ᱱᱚᱰᱮ ᱫᱚ ᱵᱚᱥᱵᱟᱥ ᱮᱫ ᱟᱯᱮ? ᱟᱨ ᱱᱚᱰᱮ ᱯᱨᱟᱭ 70 ᱵᱚᱪᱷᱚᱨ ᱫᱷᱚᱨᱮ ᱢᱮᱱᱟᱜ ᱞᱮᱭᱟ, ᱢᱟᱱᱮ 70 ᱵᱚᱪᱷᱚᱨ ᱠᱷᱚᱱ ᱩᱨᱫᱷᱮ᱾ 70 ᱵᱚᱪᱷᱚᱨ ᱡᱩᱫᱤ ᱱᱚᱰᱮ ᱢᱮᱱᱟᱜ ᱯᱮᱭᱟ, ᱛᱚᱵᱮ ᱠᱷᱟᱱ ᱟᱯᱮ ᱱᱚᱣᱟ ᱯᱳᱨᱚᱥᱚᱵᱷᱟ ᱮᱞᱟᱠᱟ ᱠᱟᱱᱟ ᱱᱚᱣᱟ, ᱛᱟᱭ ᱛᱚ? ᱯᱳᱨᱚᱥᱚᱵᱷᱟ ᱮᱞᱟᱠᱟ᱾ ᱛᱚ ᱯᱳᱨᱚᱥᱚᱵᱷᱟ ᱮᱞᱟᱠᱟ ᱛᱮᱫᱚ ᱯᱳᱨᱚᱥᱚᱵᱷᱟ ᱠᱷᱚᱱ ᱪᱮᱫ ᱦᱚᱸ ᱜᱚᱲᱚ ᱵᱟᱠᱚ ᱮᱢ ᱠᱟᱜ ᱯᱮᱭᱟ? ᱯᱳᱨᱚᱥᱚᱵᱷᱟ ᱨᱮ ᱟᱹᱰᱤ ᱫᱷᱟᱣ ᱡᱟᱱᱟᱣ ᱦᱩᱭ ᱞᱮᱱᱟ, ᱟᱞᱮᱨᱮᱱ ᱡᱟᱦᱟᱸ ᱞᱳᱠᱟᱞ ᱱᱮᱛᱨᱤᱛᱵᱚ ᱢᱮᱱᱟᱜ ᱠᱚᱣᱟ, ᱡᱚᱛᱚ ᱨᱮᱜᱮ ᱠᱚ ᱵᱟᱲᱟᱭᱟ᱾ ᱯᱟᱹᱦᱤᱞ ᱡᱟᱦᱟᱸ ᱯᱳᱨᱚᱥᱚᱵᱷᱟ ᱛᱟᱦᱮᱸ ᱞᱮᱱᱟ, ᱛᱚ ᱡᱟᱦᱟᱸ ᱚᱠᱚᱭ ᱥᱚᱨᱠᱟᱨ ᱦᱚᱸ ᱟᱞᱮᱭᱟᱜ ᱥᱮᱱ ᱫᱚ ᱱᱚᱡᱚᱨ ᱵᱟᱠᱚ ᱮᱢ ᱠᱟᱜᱼᱟ᱾ ᱡᱮ ᱟᱞᱮ ᱠᱚ ᱦᱚᱦᱚ ᱠᱟᱛᱮ ᱠᱚ ᱞᱟᱹᱭ ᱟᱞᱮ ᱡᱮ ᱟᱯᱮ ᱱᱚᱝᱠᱟ ᱵᱷᱟᱵᱛᱮ ᱛᱟᱲᱟᱢ ᱯᱮ, ᱦᱮᱸ, ᱱᱚᱝᱠᱟ ᱫᱚᱨᱠᱷᱟᱥᱛᱚᱭ ᱯᱮ, ᱟᱞᱮ ᱞᱮ ᱡᱷᱚᱛᱚ ᱠᱟᱜᱚᱡᱽ ᱯᱚᱛᱨᱚ ᱞᱮ ᱴᱷᱤᱠ ᱟᱯᱮᱭᱟ᱾ ᱛᱚ ᱱᱚᱝᱠᱟ ᱦᱚᱨ ᱫᱤᱥᱟᱹ ᱫᱚ ᱵᱟᱠᱚ ᱩᱫᱩᱜ ᱠᱟᱜ ᱞᱮᱭᱟ᱾ ᱛᱚ ᱡᱟᱭᱦᱳᱠ, ᱱᱤᱭᱟᱹ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱚᱠᱷᱚᱱ ᱞᱮ ᱡᱟᱱᱟᱣ ᱟᱫ ᱠᱚᱣᱟ, ᱛᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱴᱷᱤᱠ ᱴᱷᱟᱠ ᱫᱤᱥᱟᱹ ᱠᱚ ᱮᱢ ᱟᱫ ᱞᱮᱭᱟ᱾ ᱛᱚ ᱪᱤᱴᱷᱤ ᱪᱟᱯᱟᱞ ᱠᱚ, ᱫᱚᱨᱠᱷᱟᱥᱛᱚ ᱠᱚ ᱮᱢ ᱯᱚᱨ ᱛᱮᱦᱮᱧ RI ᱥᱟᱦᱮᱵ, RI madam ᱢᱤᱫᱴᱮᱱ ᱦᱮᱡ ᱞᱮᱱᱟᱭ, ᱩᱱᱤ ᱜᱮ ᱤᱱᱠᱩᱭᱟᱨᱤ ᱤᱫᱤ ᱠᱟᱜᱼᱟ᱾ ᱱᱩᱱᱟᱹᱜ ᱵᱚᱪᱷᱚᱨ ᱯᱚᱨᱮ ᱛᱮᱦᱮᱧ ᱟᱨᱠᱤ ᱱᱚᱣᱟ ᱟᱛᱳ ᱨᱮ ᱢᱟᱯᱡᱳᱠ ᱦᱩᱭᱱᱟ᱾ ᱦᱮᱸ, ᱦᱮᱸ, ᱦᱮᱸ᱾ ᱮᱨ ᱟᱜᱮ ᱨᱮ ᱱᱚᱝᱠᱟ ᱠᱳᱱᱳ ᱢᱟᱯᱡᱳᱠ ᱵᱟᱝ ᱦᱩᱭ ᱠᱟᱱᱟ? ᱱᱤᱭᱟᱹ ᱞᱟᱦᱟ ᱫᱚ ᱱᱚᱝᱠᱟ ᱢᱟᱯᱡᱳᱠ ᱫᱚ ᱵᱟᱝ ᱦᱩᱭ ᱠᱟᱱᱟ᱾ ᱴᱷᱤᱠ ᱜᱮᱭᱟ ᱜᱚᱢᱠᱮ, ᱟᱵᱤᱱᱟᱜ ᱩᱯᱨᱩᱢ ᱫᱚ ᱜᱚᱢᱠᱮ? ᱟᱹᱞᱤᱧ ᱫᱚ ᱥᱚᱧᱡᱚᱭ ᱠᱤᱥᱠᱩ, ᱟᱹᱞᱤᱧ ᱫᱚ ᱱᱚᱰᱮᱱᱤᱡ ᱜᱮ ᱥᱛᱷᱟᱭᱤ ᱵᱟᱥᱤᱱᱫᱟ᱾ ᱜᱚᱭᱮᱥᱯᱩᱨ ᱢᱟᱴᱷᱯᱟᱲᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱟᱪᱪᱷᱟ, ᱞᱟᱹᱭᱮᱫᱼᱟ ᱞᱤᱧ ᱡᱮ ᱜᱚᱢᱠᱮ, ᱟᱯᱮ ᱱᱚᱣᱟ ᱟᱛᱳ ᱨᱮ, ᱢᱟᱱᱮ ᱜᱚᱭᱮᱥᱯᱩᱨ ᱥᱤᱛᱩᱝᱰᱤᱦᱤ᱾ ᱟᱪᱪᱷᱟ, ᱱᱚᱣᱟ ᱜᱚᱭᱮᱥᱯᱩᱨ ᱥᱤᱛᱩᱝᱰᱤᱦᱤ ᱨᱮ ᱛᱮᱦᱮᱧ ᱱᱩᱱᱟᱹᱜ ᱫᱤᱱ ᱵᱚᱪᱷᱚᱨ ᱥᱮ ᱱᱩᱱᱟᱹᱜ ᱵᱚᱪᱷᱚᱨ ᱯᱚᱨᱮ ᱱᱚᱣᱟ ᱢᱟᱯ ᱡᱳᱠ ᱠᱚ ᱦᱩᱭᱮᱱᱟ, ᱛᱚ ᱱᱚᱣᱟ ᱵᱟᱨᱮᱛᱮ ᱟᱹᱵᱤᱱ ᱪᱮᱫ ᱵᱤᱱ ᱢᱚᱱᱮᱭᱮᱫᱼᱟ? ᱱᱚᱣᱟ ᱵᱟᱨᱮᱛᱮ ᱱᱚᱣᱟ ᱢᱟ ᱠᱷᱩᱵ ᱵᱷᱟᱹᱜᱤ ᱡᱤᱱᱤᱥ ᱦᱩᱭᱩᱜ ᱠᱟᱱᱟ᱾ ᱡᱟᱭᱦᱳᱠ, ᱱᱚᱣᱟ ᱨᱟᱡᱮᱱᱫᱨᱚ ᱵᱟᱹᱵᱩ ᱩᱱᱤ ᱦᱟᱸᱜ ᱢᱮᱱ ᱞᱮᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱟᱨ ᱥᱚᱧᱡᱚᱭ ᱦᱟᱸᱜ ᱡᱳᱜᱟᱡᱳᱜᱽ ᱞᱮᱫᱟᱭ ᱩᱱᱤ ᱥᱟᱞᱟᱜ᱾ ᱡᱟᱭᱦᱳᱠ, ᱤᱧ ᱡᱚᱠᱷᱚᱱ ᱠᱤᱱ ᱠᱷᱚᱵᱚᱨ ᱟᱹᱫᱤᱧᱟ, ᱤᱧ ᱜᱟᱞᱢᱟᱨᱟᱣ ᱤᱧ ᱦᱚᱦᱚ ᱠᱮᱫ ᱠᱚ ᱛᱩᱨᱤ ᱜᱷᱩᱨᱤ, ᱛᱟᱨᱯᱚᱨ ᱠᱷᱚᱵᱚᱨᱤᱧ ᱦᱟᱛᱟᱣ ᱠᱮᱫᱟ, ᱢᱮᱱ ᱠᱚ ᱵᱟᱝᱜᱮ, ᱥᱟᱭᱤᱴ ᱯᱞᱟᱱ ᱠᱚᱨᱟᱣ ᱦᱩᱭᱩᱜᱼᱟ᱾ ᱦᱮᱸ, ᱟᱨ ᱮᱥᱰᱤᱳ ᱨᱮ ᱟᱠᱚ ᱥᱟᱞᱟᱜ ᱨᱚᱯᱚᱲ ᱟᱠᱟᱱᱟ ᱠᱚ, ᱩᱱᱠᱩ ᱠᱚ ᱢᱮᱱ ᱠᱮᱜᱼᱟ ᱡᱮ ᱥᱟᱭᱤᱴ ᱯᱞᱟᱱ ᱠᱚᱨᱟᱣ ᱯᱮ, ᱟᱞᱮ ᱛᱟᱦᱞᱮ ᱨᱚᱯᱚᱲ ᱠᱟᱛᱮ ᱦᱟᱸᱜ ᱞᱮ ᱞᱚᱜᱚᱱ ᱞᱚᱜᱚᱱ ᱤᱭᱟᱹ ᱞᱮ ᱵᱷᱮᱡᱟᱭᱮᱭᱟ, ᱢᱮᱰᱟᱢ ᱦᱟᱸᱜ ᱞᱮ ᱵᱷᱮᱡᱟᱭᱮᱭᱟ, ᱤᱱᱠᱩᱭᱟᱨᱤ ᱟᱹᱜᱩᱭᱟᱭ᱾ ᱟᱫᱚ ᱤᱧ ᱛᱩᱨᱤ ᱜᱷᱩᱨᱤ ᱜᱟᱞᱢᱟᱨᱟᱣ ᱤᱧ ᱦᱚᱦᱚᱣᱟᱫ ᱠᱚ ᱛᱟᱦᱮᱸᱫ, ᱟᱹᱛᱩ ᱨᱮᱱ ᱦᱚᱸ ᱠᱷᱩᱵ ᱠᱚ ᱨᱟᱹᱥᱠᱟᱹᱭᱮᱱᱟ ᱡᱮ ᱱᱩᱱᱟᱹᱜ ᱥᱮᱨᱢᱟ ᱫᱷᱚᱨᱮ ᱵᱟᱝ ᱦᱩᱭᱩᱜ ᱠᱟᱱ ᱛᱟᱦᱮᱸᱫ, ᱱᱤᱛ ᱤᱭᱟᱹ ᱥᱩᱡᱳᱜᱽ ᱧᱟᱢ ᱟᱠᱟᱱᱟ᱾ ᱡᱟᱭᱦᱳᱠ, ᱱᱩᱠᱩ ᱢᱟᱹᱡᱷᱤ ᱯᱟᱨᱜᱟᱱᱟ ᱤᱭᱟᱹ ᱠᱷᱚᱱᱟᱜ, ᱯᱟᱦᱴᱟ ᱠᱷᱚᱱᱟᱜ ᱥᱚᱦᱚᱡᱳᱜᱤᱛᱟ ᱧᱟᱢ ᱟᱠᱟᱱᱟ᱾ ᱟᱫᱚ ᱚᱱᱟᱛᱮ ᱛᱩᱨᱤ ᱜᱷᱩᱨᱤ ᱠᱚᱨᱟᱣ ᱦᱩᱭᱮᱱᱟ᱾ ᱱᱚᱜᱼᱚᱭ ᱛᱮᱦᱮᱧ ᱠᱷᱩᱵ ᱨᱟᱹᱥᱠᱟᱹ ᱵᱩᱡᱷᱟᱹᱜ ᱠᱟᱱᱟ ᱡᱮ ᱛᱮᱦᱮᱧ ᱚᱸᱰᱮᱱᱤᱡ ᱢᱮᱰᱟᱢᱮ ᱦᱮᱡ ᱞᱮᱱᱛᱮ ᱱᱚᱜᱼᱚᱭ ᱤᱱᱠᱩᱭᱟᱨᱤ ᱤᱫᱤ ᱠᱮᱜᱼᱟᱭ, ᱠᱤᱪᱷᱩ ᱡᱟᱭᱜᱟ ᱠᱚ ᱢᱟᱯ ᱤᱫᱤ ᱠᱮᱜᱼᱟ, ᱚᱨᱫᱷᱮᱠ ᱟᱨ ᱚᱨᱫᱷᱮᱠ ᱵᱟᱹᱠᱤ ᱦᱮᱱᱟᱜᱼᱟ, ᱟᱨᱦᱚᱸ ᱰᱮᱴ ᱦᱟᱸᱜ ᱮᱢᱟᱭ ᱦᱟᱸᱜ, ᱦᱚᱭᱛᱳ ᱦᱟᱸᱜ ᱦᱤᱡᱩᱜ ᱜᱮᱭᱟᱭ ᱦᱟᱸᱜ ᱟᱨ ᱦᱩᱭᱩᱜ ᱜᱮᱭᱟ ᱦᱟᱸᱜ᱾ ᱟᱫᱚ ᱱᱚᱣᱟ ᱤᱭᱟᱹ ᱠᱟᱛᱮ ᱠᱷᱩᱵ ᱥᱟᱨᱦᱟᱣ ᱤᱧ ᱮᱢᱟᱭᱟ᱾ ᱡᱷᱚᱛᱚ ᱠᱷᱚᱱᱟᱜ ᱢᱟᱨᱟᱝ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱟᱦᱟᱸᱭ ᱥᱩᱛᱨᱮᱛ ᱜᱚᱢᱠᱮ, ᱡᱟᱦᱟᱸᱭ ᱠᱷᱟᱹᱛᱤᱨ, ᱫᱟᱹᱲ ᱠᱷᱟᱹᱛᱤᱨ ᱛᱮᱦᱮᱧ ᱟᱞᱮᱭᱟᱜ ᱱᱚᱣᱟ ᱢᱤᱫᱴᱤᱡ ᱠᱟᱜᱚᱡᱽ ᱯᱚᱛᱨᱚ ᱧᱟᱢ ᱞᱟᱹᱜᱤᱫ ᱢᱤᱫᱴᱤᱡ ᱟᱥᱟ, ᱢᱤᱫᱴᱤᱡ ᱵᱷᱚᱨᱥᱟ ᱞᱮ ᱧᱟᱢᱮᱫ ᱫᱚ, ᱩᱱᱤᱜᱮ ᱡᱷᱚᱛᱚ ᱠᱷᱚᱱᱟᱜ ᱤᱧ ᱥᱟᱨᱦᱟᱣᱮᱭᱟ ᱡᱮ ᱱᱚᱣᱟ ᱛᱤᱱ ᱵᱷᱳᱨ ᱵᱟᱞᱮ ᱧᱟᱢᱟ, ᱩᱱ ᱵᱷᱳᱨ ᱡᱟᱛᱮ ᱱᱚᱣᱟ ᱜᱚᱲᱚ ᱥᱚᱯᱚᱦᱚᱫ ᱛᱟᱦᱮᱱ ᱛᱟᱭ ᱢᱟ ᱟᱜᱟᱢᱤ ᱫᱤᱱ ᱦᱚᱸ᱾ ᱱᱚᱣᱟ ᱟᱹᱛᱩ ᱪᱟᱹᱞᱩᱭ ᱞᱟᱹᱜᱤᱫ ᱡᱟᱦᱟᱱᱟᱜ ᱚᱥᱩᱵᱤᱫᱷᱟ ᱠᱚ ᱛᱟᱦᱮᱱ ᱛᱟᱞᱮᱭᱟ, ᱟᱞᱮ ᱛᱟᱦᱞᱮ ᱞᱮ ᱡᱟᱱᱟᱣ ᱟᱭᱟ᱾ ᱟᱨ ᱱᱩᱱᱟᱹᱜ ᱵᱚᱪᱷᱚᱨ ᱫᱷᱚᱨᱮ ᱵᱟᱯᱮ ᱱᱚᱰᱮ ᱢᱮᱱᱟᱜ ᱯᱮᱭᱟ, ᱢᱟᱱᱮ ᱛᱟᱣ ᱟᱹᱵᱤᱱ ᱛᱤᱱᱟᱹᱜ ᱵᱚᱪᱷᱚᱨ ᱫᱷᱚᱨᱮ ᱫᱚ ᱱᱚᱰᱮ ᱢᱮᱱᱟᱜ ᱵᱤᱱᱟ? ᱟᱹᱞᱤᱧ ᱱᱚᱰᱮ ᱦᱮᱱᱟᱜ ᱞᱤᱧᱟ ᱡᱷᱚᱛᱚ ᱢᱤᱫ ᱛᱮᱜᱮ ᱯᱨᱟᱭ 70 ᱯᱟᱨᱚᱢ᱾ ᱢᱟᱱᱮ ᱮᱨ ᱟᱜᱮ ᱟᱹᱞᱤᱧᱟᱜ ᱡᱚᱱᱢᱚ ᱠᱷᱚᱱ ᱱᱚᱰᱮ ᱜᱮ᱾ ᱡᱚᱛᱚ ᱠᱚ ᱛᱟᱦᱮᱸ ᱠᱟᱱᱟ ᱠᱚ ᱱᱚᱰᱮ ᱜᱮ, ᱛᱟᱭ ᱛᱚ? ᱦᱳᱭ᱾ ᱟᱪᱪᱷᱟ, ᱟᱪᱪᱷᱟ᱾ ᱟᱹᱵᱤᱱᱟᱜ ᱩᱯᱨᱩᱢ? ᱟᱹᱞᱤᱧ ᱫᱚ ᱥᱮᱢ ᱥᱚᱨᱮᱱ, ᱱᱚᱣᱟ ᱜᱚᱭᱮᱥᱯᱩᱨ ᱥᱤᱛᱩᱝᱰᱤᱦᱤ ᱨᱤᱱᱤᱡ ᱢᱟᱹᱡᱷᱤ ᱵᱟᱵᱟ᱾ ᱟᱪᱪᱷᱟ ᱜᱚᱢᱠᱮ, ᱟᱹᱞᱤᱧ ᱞᱟᱹᱭᱮᱫᱼᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱯᱮ ᱦᱮᱡ ᱥᱮᱴᱮᱨ ᱟᱠᱟᱱ ᱫᱚ ᱱᱚᱣᱟ ᱜᱚᱭᱮᱥᱯᱩᱨ ᱟᱹᱛᱩ ᱨᱮ, ᱛᱚ ᱱᱚᱣᱟ ᱪᱮᱫ ᱠᱷᱟᱹᱛᱤᱨ ᱟᱯᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱱᱚᱣᱟ ᱟᱹᱛᱩ ᱨᱮ ᱥᱮᱴᱮᱨ ᱟᱠᱟᱱᱟ? ᱱᱚᱫᱤᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱚᱭᱮᱥᱯᱩᱨ ᱥᱤᱛᱩᱝᱰᱤᱦᱤ ᱟᱹᱛᱩ ᱥᱤᱸᱜᱟᱲ ᱠᱟᱹᱢᱤ ᱦᱚᱨᱟᱭ ᱦᱮᱡ ᱞᱮᱱᱟ᱾ ᱛᱚ ᱚᱱᱟ ᱠᱟᱹᱢᱤ ᱦᱚᱨᱟ ᱨᱮ ᱱᱩᱠᱩᱣᱟᱜ ᱮᱴᱠᱮᱴᱚᱬᱮ ᱞᱮᱜᱼᱟ ᱡᱮ ᱟᱞᱮ ᱢᱟ ᱱᱚᱝᱠᱟ ᱱᱚᱝᱠᱟ ᱪᱮᱫ ᱦᱚᱸ ᱵᱟᱞᱮ ᱧᱟᱢ ᱟᱠᱟᱫᱼᱟ᱾ ᱩᱱ ᱥᱚᱢᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱤᱱᱤᱡ ᱥᱩᱛᱨᱮᱛ ᱜᱚᱢᱠᱮ ᱨᱟᱡᱮᱱᱫᱨᱚᱱᱟᱛᱷ ᱢᱩᱨᱢᱩ ᱞᱟᱹᱭ ᱠᱮᱜᱼᱟᱭ, ᱴᱷᱤᱠ ᱜᱮᱭᱟ, ᱛᱟᱦᱚᱞᱮ ᱟᱯᱮ ᱱᱚᱣᱟ ᱞᱟᱹᱜᱤᱫ ᱮᱴᱠᱮᱴᱚᱬᱮ ᱢᱮᱱᱟᱜ ᱯᱮᱭᱟ, ᱛᱟᱦᱚᱞᱮ ᱟᱞᱮ ᱜᱚᱲᱚ ᱜᱚᱯᱚᱲᱚ ᱞᱮ ᱮᱢᱟ ᱯᱮ ᱠᱟᱱᱟ, ᱥᱮ ᱟᱞᱮ ᱫᱟᱹᱣᱞᱟᱹᱛ ᱛᱮ ᱟᱞᱮ ᱞᱮ ᱫᱟᱹᱲ ᱵᱟᱲᱟᱭᱟ᱾ ᱛᱟ ᱱᱚᱜᱼᱚ ᱱᱚᱝᱠᱟ ᱵᱷᱟᱵᱮ ᱛᱮᱦᱮᱧ ᱫᱟᱹᱲ ᱵᱟᱲᱟ ᱠᱟᱛᱮ ᱛᱮᱦᱮᱧ ᱥᱤ ᱟᱲᱟᱭ ᱮ ᱦᱮᱡ ᱞᱮᱱᱟ᱾ ᱛᱮᱦᱮᱧ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱥᱩᱛᱨᱮᱛ ᱠᱚ ᱟᱨ ᱠᱟᱹᱢᱤᱭᱟᱹ ᱠᱚ ᱡᱚᱛᱚ ᱜᱮᱠᱚ ᱥᱮᱴᱮᱨ ᱞᱮᱱᱟ᱾ ᱟᱨ ᱛᱮᱦᱮᱧ ᱥᱤᱛᱩᱝᱰᱤ ᱜᱚᱭᱮᱥᱯᱩᱨ ᱟᱛᱳ ᱨᱮ ᱡᱚᱛᱚ ᱛᱤᱱᱟᱹᱜ 35ᱴᱤ ᱚᱲᱟᱜ ᱛᱮᱦᱮᱧ ᱢᱟᱯ ᱡᱳᱯ ᱦᱩᱭᱮᱱᱟ᱾ ᱛᱮᱦᱮᱧ ᱱᱚᱣᱟ ᱠᱚᱠᱚ ᱧᱮᱞ ᱥᱟᱸᱜᱮ ᱠᱮᱜᱼᱟ᱾ ᱤᱱᱟᱹ ᱯᱚᱨᱮ ᱟᱨᱦᱚᱸ ᱠᱩᱠᱞᱤ ᱠᱚ ᱫᱚᱦᱚ ᱦᱩᱭᱮᱱᱟ, ᱟᱨ ᱵᱟᱹᱠᱤ ᱛᱚ 40ᱴᱤ ᱜᱟᱱ ᱚᱲᱟᱜ ᱢᱮᱱᱟᱜᱼᱟ, ᱚᱱᱟ ᱛᱤᱥ ᱦᱩᱭᱩᱜᱼᱟ? ᱪᱟᱲᱟᱭᱮ ᱞᱟᱹᱭ ᱠᱮᱜᱼᱟ, ᱢᱤᱫ ᱥᱚᱯᱛᱟ ᱯᱚᱨ ᱟᱞᱮ ᱞᱮ ᱵᱟᱰᱟᱭ ᱦᱚᱪᱚ ᱯᱮᱭᱟ, ᱚᱱᱟ ᱛᱤᱥ ᱞᱮ ᱢᱟᱯᱟ᱾ ᱛᱟ ᱱᱚᱣᱟ 70ᱴᱤ ᱚᱲᱟᱜ ᱜᱮ ᱛᱮᱦᱮᱧ ᱯᱟᱴᱴᱟ ᱵᱟ ᱱᱚᱣᱟ ᱠᱟᱜᱚᱡᱽ ᱯᱚᱛᱨᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱩᱵ ᱜᱮ ᱛᱟᱲᱟᱛᱟᱲᱤ ᱪᱷᱩᱴᱟᱹᱣ ᱠᱟᱱᱟ ᱟᱨ ᱧᱟᱢ ᱦᱚᱸᱠᱚ ᱧᱟᱢ ᱜᱮᱭᱟ ᱟᱨ ᱦᱩᱭ ᱦᱚᱸ ᱦᱩᱭᱩᱜ ᱜᱮᱭᱟ᱾ ᱚᱱᱟᱜᱤᱧ ᱞᱟᱹᱭᱮᱜᱼᱟ, ᱛᱮᱦᱮᱧ ᱜᱚᱭᱮᱥᱯᱩᱨ ᱟᱛᱳ ᱨᱮ, ᱥᱤᱛᱩᱝᱰᱤᱦᱤ ᱟᱛᱳ ᱨᱮ ᱛᱮᱦᱮᱧ 70 ᱥᱟᱞ ᱠᱷᱚᱱᱟᱜ ᱛᱮᱦᱮᱧ 24 ᱥᱟᱞ ᱯᱚᱨᱡᱚᱱᱛᱚ ᱠᱳᱱᱳ ᱢᱟᱯ ᱡᱳᱯ ᱵᱟᱝ ᱦᱩᱭ ᱞᱮᱱᱟ, ᱠᱳᱱᱳ ᱜᱚᱲᱚ ᱜᱚᱯᱚᱲᱚ ᱵᱟᱠᱚ ᱧᱟᱢ ᱞᱮᱜᱼᱟ᱾ ᱛᱮᱦᱮᱧ ᱵᱷᱟᱨᱚᱛ ᱡᱟᱠᱟᱛᱟᱜ ᱠᱩᱨᱩᱢᱩᱴᱩ ᱛᱮ ᱛᱮᱦᱮᱧ ᱟᱹᱰᱤᱜᱟᱱ ᱠᱚ ᱞᱟᱦᱟ ᱟᱠᱟᱱᱟ ᱥᱮ ᱟᱹᱰᱤᱜᱟᱱ ᱠᱚ ᱢᱟᱲᱟᱝ ᱟᱠᱟᱱᱟ᱾ ᱛᱟ ᱱᱚᱜᱼᱚ ᱱᱚᱝᱠᱟᱱ ᱠᱟᱛᱷᱟ ᱠᱚᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱡᱷᱚᱛᱚ ᱦᱚᱲ ᱥᱮᱱ ᱜᱮ ᱢᱮᱫ ᱞᱩᱛᱩᱨᱟᱜ ᱠᱟᱱᱟᱭ ᱟᱨ ᱜᱚᱴᱟ ᱨᱮᱱᱟᱜ ᱠᱟᱹᱢᱤ ᱦᱚᱨᱟ ᱦᱚᱸᱭ ᱩᱫᱩᱜ ᱥᱚᱡᱽ ᱟᱹᱜᱩᱭᱮᱫᱼᱟᱭ ᱥᱮ ᱥᱩᱫᱷᱨᱟᱹᱣ ᱟᱹᱜᱩᱭᱮᱫᱼᱟᱭ᱾ ᱛᱮᱦᱮᱧ ᱱᱚᱜᱼᱚ ᱱᱚᱝᱠᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱱᱚᱫᱤᱭᱟ ᱡᱮᱞᱟ ᱢᱟᱹᱡᱷᱤ ᱯᱟᱨᱜᱟᱱᱟ ᱢᱚᱦᱚᱞ ᱫᱚ ᱛᱮᱦᱮᱧ ᱫᱚ ᱡᱚᱵᱮ ᱟᱠᱟᱱ ᱠᱟᱰᱟ ᱫᱚᱭ ᱚᱣᱟᱨ ᱵᱟᱧᱪᱟᱣ ᱜᱮᱭᱟ ᱟᱨ ᱚᱣᱟᱨᱮ ᱜᱮᱭᱟᱭ᱾ ᱱᱤᱭᱟᱹ ᱠᱚ ᱠᱟᱛᱷᱟ ᱞᱟᱹᱭ ᱠᱟᱛᱮᱫ ᱜᱮ ᱱᱚᱰᱮ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱤᱧ ᱥᱮᱱ ᱠᱷᱚᱱ ᱦᱩᱭᱥᱟᱹᱨᱤ ᱡᱚᱦᱟᱨ᱾